ᱡᱷᱟᱹᱴᱭᱟᱹᱲᱟ ᱟᱛᱳ ᱢᱚᱣᱡᱟ ᱨᱮᱱᱟᱜ ᱪᱟᱥᱵᱟᱥ᱾ ᱯᱟᱹᱦᱤᱞ ᱦᱟᱯᱲᱟᱢ ᱠᱚ ᱵᱤᱫᱟᱹᱞ ᱠᱷᱚᱱ ᱜᱮ ᱡᱷᱟᱹᱴᱭᱟᱹᱲᱟ ᱦᱚᱲ ᱫᱚ ᱪᱟᱥᱵᱟᱥ ᱪᱮᱛᱟᱱ ᱨᱮ ᱴᱮᱦᱟᱸᱰ ᱢᱮᱱᱟᱜ ᱠᱚᱣᱟ᱾ ᱟᱨ ᱱᱤᱛ ᱦᱚᱸ ᱦᱟᱹᱵᱤᱡ ᱦᱚᱸ ᱪᱟᱥᱵᱟᱥ ᱫᱚᱠᱚ ᱠᱚᱨᱟᱣ ᱤᱫᱤᱭᱮᱫ ᱠᱟᱱ ᱜᱮᱭᱟ᱾ ᱛᱚᱵᱮ ᱥᱮᱨᱢᱟ ᱨᱤᱢᱤᱞ ᱫᱟᱜ ᱡᱟᱹᱲᱤ ᱟᱸᱥ ᱛᱮᱜᱮ, ᱪᱮᱫᱟᱜ ᱥᱮ ᱡᱷᱟᱹᱴᱭᱟᱹᱲᱟ ᱢᱚᱣᱡᱟᱹ ᱯᱟᱦᱴᱟ ᱛᱮᱫᱚ ᱚᱠᱟ ᱥᱚᱨᱠᱟᱨᱤ ᱠᱮᱱᱮᱞ ᱠᱚᱦᱚᱸ ᱫᱟᱜ ᱥᱟᱨᱵᱷᱟᱨ ᱞᱟᱹᱜᱤᱫ ᱛᱮᱫᱚ ᱵᱟᱝ ᱦᱮᱡ ᱟᱠᱟᱱᱟ᱾ ᱩᱱ ᱵᱤᱫᱟᱹᱞ ᱨᱮᱫᱚ ᱡᱷᱟᱹᱴᱭᱟᱹᱲᱟ ᱟᱛᱳ ᱨᱮᱫᱚ ᱟᱫᱷᱟ ᱵᱷᱟᱜᱽ ᱦᱚᱲ ᱫᱚ ᱡᱚᱢ ᱠᱩᱲᱟᱹᱣ ᱟᱱᱴᱟᱣᱟᱱ ᱦᱚᱲ ᱟᱨ ᱟᱫᱷᱟ ᱵᱷᱟᱜᱽ ᱦᱚᱲ ᱫᱚ ᱨᱮᱸᱜᱮᱡ ᱦᱚᱲ ᱜᱮᱠᱚ ᱛᱟᱦᱮᱸ ᱠᱟᱱᱟ᱾ ᱚᱱᱟᱛᱮ ᱠᱤᱥᱟᱹᱬ ᱦᱚᱲ ᱴᱷᱮᱱ ᱱᱟᱞᱦᱟ ᱛᱩᱢᱟᱹᱞ ᱡᱚᱝ ᱦᱚᱲ ᱫᱚᱠᱚ ᱪᱟᱞᱟᱜ ᱜᱮᱭᱟ ᱟᱨ ᱠᱚ ᱧᱟᱢᱚᱜ ᱜᱮ ᱛᱟᱦᱮᱸᱫ᱾ ᱟᱨ ᱡᱟᱦᱟᱸᱭ ᱦᱚᱲ ᱠᱚᱣᱟᱜ ᱟᱹᱰᱤ ᱵᱟᱹᱲᱛᱤ ᱦᱟᱥᱟ ᱡᱟᱭᱜᱟ ᱢᱮᱱᱟᱜ ᱛᱟᱠᱚᱣᱟ, ᱩᱱᱠᱩ ᱫᱚ ᱜᱩᱛᱤ ᱦᱚᱸᱠᱚ ᱫᱚᱦᱚ ᱡᱚᱝ ᱛᱟᱦᱮᱸᱫ᱾ ᱟᱨ ᱵᱟᱝᱠᱷᱟᱱ ᱜᱩᱛᱤ ᱢᱩᱱᱤᱥ ᱠᱟᱹᱢᱤᱱ ᱟᱛᱮ ᱦᱚᱸᱠᱚ ᱠᱟᱹᱢᱤ ᱵᱟᱲᱟ ᱦᱚᱪᱚᱭ ᱛᱟᱦᱮᱸᱫ᱾ ᱟᱫᱚ ᱵᱟᱝ ᱫᱚ ᱯᱟᱹᱦᱤᱞ ᱫᱚ ᱡᱷᱟᱹᱴᱭᱟᱹ ᱟᱛᱳ ᱨᱮᱫᱚ ᱥᱩᱞᱩᱠ ᱨᱮᱱᱟᱜ ᱤᱛᱟᱹ ᱮᱨ ᱛᱟᱦᱮᱸ ᱠᱟᱱᱛᱮ ᱡᱟᱹᱱᱤᱡ ᱜᱩᱛᱤ ᱠᱟᱹᱲᱢᱤ ᱠᱚᱦᱚᱸ 5-6 ᱥᱮᱨᱢᱟ ᱠᱷᱚᱱ 12 ᱥᱮᱨᱢᱟ ᱦᱟᱹᱵᱤᱡ ᱦᱚᱸᱠᱚ ᱛᱟᱦᱮᱱ ᱜᱮ ᱛᱟᱦᱮᱸᱫ᱾ ᱯᱟᱹᱦᱤᱞ ᱤᱧ ᱵᱟᱵᱟ ᱛᱮᱠᱚ ᱵᱤᱫᱟᱹᱞ ᱨᱮ ᱫᱚᱧ ᱧᱮᱞ ᱟᱹᱜᱩ ᱟᱠᱟᱫᱟ ᱡᱮ ᱜᱚᱰᱟ ᱦᱳᱲᱳ, ᱵᱷᱩᱛᱢᱩᱲᱤ, ᱥᱤᱛᱟᱹᱥᱟᱹᱞ, ᱡᱷᱩᱞᱤ, ᱴᱤᱠᱚᱨ ᱟᱨ ᱮᱢᱟᱱ ᱮᱢᱟᱱ ᱦᱳᱲᱳ ᱠᱚ ᱪᱟᱥ ᱛᱟᱦᱮᱸᱫ᱾ ᱯᱟᱹᱦᱤᱞ ᱫᱚ ᱛᱚᱞᱟ ᱦᱳᱲᱳ ᱠᱚ ᱨᱚᱦᱚᱭ ᱩᱪᱟᱹᱲ ᱠᱷᱚᱱ ᱫᱚ ᱮᱨ ᱜᱮ ᱵᱟᱹᱲᱛᱤ ᱫᱚ ᱛᱟᱦᱮᱸ ᱠᱟᱱᱟ᱾ ᱵᱟᱹᱭᱦᱟᱹᱲ ᱠᱚᱨᱮ ᱫᱚ ᱵᱟᱹᱲᱛᱤ ᱫᱚ ᱮᱨ ᱜᱮ ᱵᱟᱹᱲᱛᱤ ᱠᱚ ᱮᱨ ᱛᱟᱦᱮᱸᱫ᱾ ᱜᱚᱰᱟ ᱦᱳᱲᱳ ᱫᱚ ᱪᱟᱹᱛ ᱵᱟᱹᱭᱥᱟᱹᱠᱷ ᱨᱮᱜᱮ ᱠᱚ ᱮᱨ ᱠᱟᱜ ᱛᱟᱦᱮᱸᱫ᱾ ᱚᱱᱟ ᱫᱚ ᱥᱟᱱ ᱵᱚᱸᱜᱟ ᱛᱟᱞᱟᱢᱟᱞᱟ ᱠᱚᱨᱮ ᱜᱮ ᱵᱮᱞᱮᱜ ᱛᱟᱦᱮᱸᱫ᱾ ᱚᱱᱟ ᱛᱟᱭᱚᱢ ᱫᱚ ᱚᱱᱟᱨᱮ ᱟᱨᱦᱚᱸ ᱮᱴᱟᱜ ᱦᱳᱲᱳ ᱠᱚ ᱨᱚᱦᱚᱭ ᱜᱟᱱᱚᱜ ᱛᱟᱦᱮᱸᱫ᱾ ᱟᱨ ᱵᱷᱩᱛᱢᱩᱲᱤ ᱦᱳᱲᱳ ᱫᱚ ᱵᱷᱟᱫᱚᱨ ᱫᱟᱸᱥᱟᱭ ᱵᱚᱸᱜᱟ ᱜᱮ ᱵᱤᱞᱤᱜ ᱛᱟᱦᱮᱸᱫ᱾ ᱚᱱᱟ ᱫᱚ ᱨᱮᱸᱜᱮᱡ ᱠᱷᱚᱱ ᱡᱚᱢ ᱵᱟᱧᱪᱟᱜ ᱦᱳᱲᱳ ᱠᱚ ᱦᱚᱸᱠᱚ ᱢᱮᱛᱟᱜ ᱛᱟᱦᱮᱸᱫ᱾ ᱪᱮᱫᱟᱜ ᱥᱮ ᱩᱱ ᱚᱠᱛᱚ ᱫᱚ ᱟᱭᱢᱟ ᱦᱚᱲᱟᱜ ᱚᱲᱟᱜ ᱨᱮᱜᱮ ᱡᱚᱢᱟᱜ ᱫᱚ ᱪᱟᱵᱟ ᱠᱚᱜ ᱛᱟᱦᱮᱸᱫ᱾ ᱢᱮᱱᱟᱠᱚ ᱩᱱ ᱚᱠᱛᱚ ᱫᱚ ᱨᱟᱡᱟᱜ ᱵᱷᱟᱱᱰᱟᱨ ᱦᱚᱸ ᱠᱷᱟᱹᱞᱤ ᱠᱚᱜ ᱛᱟᱦᱮᱸ ᱛᱮ ᱨᱟᱡᱟ ᱦᱚᱸ ᱠᱚᱠᱚᱭᱮ ᱩᱰᱩᱠᱚᱜ ᱛᱟᱦᱮᱸᱫ᱾ ᱟᱨ ᱨᱮᱸᱜᱮᱡ ᱦᱚᱲ ᱫᱚ ᱚᱱᱟ ᱵᱷᱩᱛᱢᱩᱲᱤ ᱦᱳᱲᱳ ᱫᱚ ᱱᱟᱥᱮ ᱱᱟᱥᱮ ᱪᱟᱹᱣᱞᱟᱹ ᱠᱚᱜ ᱨᱮᱜᱮ ᱥᱮ ᱱᱟᱥᱮ ᱱᱟᱥᱮ ᱵᱤᱞᱤ ᱞᱮᱱᱠᱷᱟᱱ ᱜᱮ ᱤᱨ ᱟᱹᱜᱩ ᱠᱟᱛᱮ ᱟᱸᱫᱟᱜ ᱨᱟᱯᱟᱜ ᱠᱟᱛᱮ ᱠᱚ ᱡᱚᱢ ᱵᱟᱧᱪᱟᱜ ᱛᱟᱦᱮᱸᱫ᱾ ᱟᱨ ᱫᱟᱸᱥᱟᱭ ᱮᱱᱮᱡ ᱦᱚᱲ ᱦᱚᱸ ᱚᱱᱟ ᱤᱨ ᱟᱹᱜᱩ ᱦᱳᱲᱳ ᱠᱷᱚᱱ ᱜᱮᱠᱚ ᱮᱢᱟ ᱠᱚ ᱛᱟᱦᱮᱸᱫ᱾ ᱟᱨ ᱵᱟᱹᱭᱦᱟᱹᱲ ᱠᱚᱨᱮᱱᱟᱜ ᱮᱨ ᱦᱳᱲᱳ ᱫᱚ ᱦᱟᱨᱟ ᱥᱟᱹᱛ ᱞᱮᱱᱠᱷᱟᱱ ᱵᱟᱨ ᱫᱷᱟᱣ ᱠᱟᱛᱮ ᱥᱤ ᱠᱟᱛᱮ ᱠᱚ ᱠᱟᱲᱦᱟᱱ ᱛᱟᱦᱮᱸᱫ᱾ ᱚᱱᱟ ᱦᱳᱲᱳ ᱥᱟᱠᱟᱢ ᱫᱚ ᱠᱟᱲᱦᱟᱱ ᱥᱤᱭᱳᱜ ᱚᱠᱛᱚ ᱨᱮᱜᱮ ᱰᱟᱝᱨᱟ ᱠᱟᱰᱟ ᱴᱷᱮᱱ ᱠᱚ ᱡᱚᱢ ᱢᱩᱨᱩᱡ ᱦᱚᱪᱚᱭ ᱛᱟᱦᱮᱸᱫ᱾ ᱟᱨᱦᱚᱸ ᱚᱱᱟ ᱦᱳᱲᱳ ᱥᱟᱠᱟᱢ ᱫᱚ ᱦᱟᱨᱟ ᱞᱮᱱᱠᱷᱟᱱ ᱟᱫᱚ ᱠᱚ ᱜᱟᱹᱪᱷᱭᱟᱹᱣ ᱛᱟᱦᱮᱸᱫ᱾ ᱚᱱᱟ ᱦᱳᱲᱳ ᱜᱟᱹᱪᱷᱤ ᱫᱚ ᱠᱟᱲᱦᱟᱱ ᱚᱠᱛᱚ ᱨᱮ ᱦᱟᱸᱰᱮ ᱱᱟᱰᱮ ᱠᱚ ᱦᱚᱛᱮᱛᱮ ᱚᱱᱟ ᱫᱚ ᱥᱟᱢᱴᱟᱣ ᱥᱟᱺᱦᱤᱡ ᱥᱚᱢᱟᱱ ᱛᱮᱠᱚ ᱩᱪᱟᱹᱲ ᱠᱟᱜ ᱛᱟᱦᱮᱸᱫ᱾ ᱨᱚᱦᱚᱭ ᱞᱟᱹᱜᱤᱫ ᱛᱮᱫᱚ ᱢᱟᱲᱟᱝ ᱨᱮᱜᱮ ᱥᱤᱭᱳᱜ ᱵᱟᱹᱛᱟᱹᱲᱤ ᱧᱟᱢᱚᱜ ᱚᱠᱛᱚ ᱨᱮᱜᱮ ᱛᱚᱞᱟ ᱠᱚᱫᱚ ᱠᱚ ᱜᱤᱰᱤ ᱠᱟᱜ ᱛᱟᱦᱮᱸᱫ ᱜᱮ᱾ ᱟᱫᱚ ᱚᱱᱟ ᱛᱚᱞᱟ ᱫᱚ ᱨᱚᱦᱚᱭ ᱞᱮᱠ ᱦᱟᱨᱟ ᱥᱟᱹᱛ ᱦᱩᱭ ᱞᱮᱱᱠᱷᱟᱱ ᱜᱮ ᱟᱫᱚ ᱵᱟᱹᱫᱽ ᱦᱟᱥᱟ ᱠᱚ ᱛᱮᱭᱟᱨᱟ ᱨᱚᱦᱚᱭ ᱩᱪᱟᱹᱲ ᱞᱟᱹᱜᱤᱫ ᱛᱮ᱾ ᱢᱟᱲᱟᱝ ᱫᱚ ᱯᱟᱲᱟᱜ, ᱛᱟᱭᱚᱢ ᱛᱮᱫᱚ ᱯᱚᱪᱟᱱ, ᱟᱨ ᱚᱱᱟ ᱛᱟᱭᱚᱢ ᱫᱚ ᱞᱚᱥᱚᱫ ᱠᱟᱛᱮ ᱟᱫᱚ ᱠᱚ ᱨᱚᱦᱚᱭ ᱩᱪᱟᱹᱲᱟ᱾ ᱜᱟᱹᱪᱷᱭᱟᱹᱣ ᱚᱠᱛᱚ ᱨᱮᱫᱚ ᱵᱟᱵᱟ ᱛᱮᱠᱚ ᱫᱚ ᱢᱤᱫᱴᱟᱝ ᱴᱤᱢ ᱵᱮᱱᱟᱣ ᱠᱟᱛᱮ ᱦᱟᱞᱟ ᱦᱟᱯᱟᱞᱟ ᱞᱮᱠᱟᱛᱮ ᱛᱮᱦᱮᱧ ᱫᱚ ᱦᱟᱹᱱᱤᱭᱟᱜ, ᱜᱟᱯᱟ ᱫᱚ ᱱᱩᱭᱟᱜ, ᱱᱚᱝᱠᱟ ᱠᱟᱛᱮ ᱠᱟᱹᱢᱤ ᱫᱚᱠᱚ ᱥᱟᱹᱛ ᱠᱟᱜ ᱛᱟᱦᱮᱸᱫ᱾ ᱨᱚᱦᱚᱭ ᱚᱠᱛᱚ ᱨᱮᱦᱚᱸ ᱛᱤᱨᱞᱟᱹ ᱠᱟᱹᱢᱤᱱ ᱠᱚᱦᱚᱸ ᱫᱚᱢᱮᱞ ᱫᱚᱢᱮᱞ ᱠᱟᱹᱢᱤ ᱠᱚ ᱪᱷᱩᱴᱟᱹᱣ ᱠᱚᱜ ᱛᱟᱦᱮᱸᱫ᱾ ᱩᱱ ᱚᱠᱛᱚ ᱨᱮ ᱛᱚᱞᱟ ᱛᱩᱫ ᱟᱨ ᱵᱟᱝᱠᱷᱟᱱ ᱨᱚᱦᱚᱭ ᱚᱠᱛᱚ ᱨᱮ ᱛᱤᱨᱞᱟᱹ ᱦᱚᱯᱚᱱ ᱠᱚᱫᱚ ᱵᱟᱹᱫᱽ ᱠᱷᱮᱛ ᱨᱮᱫᱚ ᱧᱚᱦᱚᱲ ᱧᱚᱦᱚᱲ ᱥᱮᱨᱮᱧ ᱛᱮᱠᱚ ᱟᱸᱫᱳᱲ ᱪᱟᱵᱟ ᱠᱟᱜ ᱛᱟᱦᱮᱸᱫ᱾ ᱢᱮᱱ ᱜᱟᱱᱚᱜᱼᱟ, ᱪᱟᱥ ᱠᱟᱹᱢᱤ ᱛᱟᱞᱟ ᱨᱮᱦᱚᱸ ᱢᱤᱫ ᱯᱚᱨᱚᱵᱽ ᱜᱮ ᱦᱩᱭᱩᱜ ᱠᱟᱱᱟ᱾ ᱠᱤᱥᱟᱹᱬ ᱦᱚᱲ ᱠᱚᱫᱚ ᱟᱹᱰᱤ ᱥᱟᱸᱜᱮ ᱠᱟᱹᱢᱤ ᱦᱚᱲ ᱠᱚ ᱞᱟᱜᱟᱣ ᱠᱟᱠᱚᱣᱟ᱾ ᱟᱨ ᱚᱠᱟ ᱦᱤᱞᱳᱜ ᱯᱩᱭᱞᱩ ᱠᱚ ᱨᱚᱦᱚᱭᱟ, ᱤᱱᱟᱹ ᱦᱤᱞᱳᱜ ᱫᱚ ᱢᱮᱨᱚᱢ ᱟᱨ ᱵᱟᱝᱠᱷᱟᱱ ᱵᱷᱤᱰᱤ ᱠᱚ ᱜᱚᱡ ᱠᱟᱛᱮ ᱡᱤᱞ ᱩᱛᱩ ᱠᱟᱹᱢᱤ ᱦᱚᱲ ᱠᱚ ᱡᱚᱢ ᱦᱚᱪᱚ ᱠᱚ ᱛᱟᱦᱮᱸᱫ᱾ ᱚᱱᱟᱛᱮ ᱤᱱᱟᱹ ᱦᱤᱞᱳᱜ ᱫᱚ ᱠᱟᱹᱢᱤ ᱦᱚᱲ ᱠᱚᱦᱚᱸ ᱟᱹᱰᱤ ᱡᱟᱹᱥᱛᱤ ᱜᱮᱠᱚ ᱥᱮᱴᱮᱨᱚᱜ ᱛᱟᱦᱮᱸᱫ᱾ ᱟᱫᱚ ᱩᱱ ᱵᱤᱫᱟᱹᱞ ᱨᱮᱫᱚ ᱟᱛᱳ ᱚᱲᱟᱜ ᱨᱮᱫᱚ ᱪᱟᱥ ᱠᱚᱨᱮᱱ ᱢᱮᱨᱚᱢ ᱵᱷᱤᱰᱤ ᱦᱚᱸᱠᱚ ᱛᱟᱦᱮᱱ ᱛᱟᱠᱚ ᱛᱮ ᱠᱟᱹᱢᱤ ᱦᱚᱲ ᱡᱚᱢ ᱦᱚᱪᱚ ᱫᱚ ᱩᱱᱟᱹᱜ ᱡᱳᱨ ᱫᱚ ᱵᱟᱠᱚ ᱟᱹᱭᱠᱟᱹᱣ ᱛᱟᱦᱮᱸᱫ᱾ ᱫᱤᱱ ᱵᱷᱳᱨ ᱠᱟᱹᱢᱤ ᱛᱟᱭᱚᱢ ᱫᱚ ᱟᱹᱭᱩᱵ ᱵᱮᱲᱟ ᱫᱚ ᱠᱩᱞᱦᱤ ᱯᱤᱸᱰᱟᱹ ᱠᱚᱨᱮ ᱜᱩᱛᱤ ᱠᱚᱲᱟ ᱠᱚᱣᱟᱜ ᱛᱤᱨᱭᱳ ᱚᱨᱚᱝ ᱟᱨ ᱵᱟᱱᱟᱢ ᱨᱟᱦᱟ ᱨᱮᱱᱟᱜ ᱨᱮᱛᱟ ᱥᱟᱶᱛᱮ ᱥᱮᱨᱮᱧ ᱨᱟᱦᱟᱛᱮ ᱜᱚᱴᱟ ᱠᱩᱞᱦᱤ ᱜᱮ ᱟᱸᱫᱳᱲ ᱠᱚᱜ ᱛᱟᱦᱮᱸᱫ᱾ ᱚᱠᱟ ᱚᱠᱛᱚ ᱠᱚᱨᱮ ᱫᱚ ᱡᱟᱛᱨᱟ ᱯᱩᱛᱷᱤ ᱠᱚᱦᱚᱸ ᱠᱚ ᱨᱤᱦᱟᱨᱥᱮᱞ ᱛᱟᱦᱮᱸᱫ᱾ ᱟᱫᱚ ᱱᱤᱛᱚᱜᱟᱜ ᱪᱟᱥ ᱟᱵᱟᱫ ᱨᱮᱫᱚ ᱯᱟᱹᱦᱤᱞᱟᱜ ᱦᱳᱲᱳ ᱠᱚᱫᱚ ᱵᱟᱹᱱᱩᱜ ᱟᱠᱟᱫᱟ᱾ ᱯᱟᱹᱦᱤᱞᱟᱜ ᱜᱚᱰᱟ ᱦᱳᱲᱳ, ᱵᱷᱩᱛᱢᱩᱲᱤ, ᱡᱷᱩᱨᱤ ᱴᱤᱠᱚᱨ, ᱥᱤᱛᱟᱹᱥᱟᱹᱞ ᱦᱳᱲᱳ ᱠᱚᱫᱚ ᱟᱹᱥᱤᱫ ᱩᱛᱟᱹᱨ ᱟᱠᱟᱱᱟ᱾ ᱟᱨ ᱱᱚᱣᱟ ᱛᱟᱞᱟᱨᱮ ᱟᱨ ᱢᱤᱫ ᱠᱟᱛᱷᱟᱧ ᱞᱟᱹᱭ ᱛᱤᱭᱳᱜᱟᱜ ᱠᱟᱱᱟ᱾ ᱱᱤᱛᱚᱜ ᱞᱮᱠᱟ ᱫᱚ ᱡᱷᱟᱹᱴᱤᱭᱟᱹᱲᱟ ᱟᱛᱳ ᱨᱮᱫᱚ ᱜᱩᱛᱤ ᱠᱚᱫᱚ ᱵᱟᱹᱱᱩᱜ ᱟᱠᱟᱫ ᱠᱚᱣᱟ᱾ ᱡᱟᱦᱟᱸᱭ ᱡᱩᱫᱤᱢ ᱠᱩᱞᱤᱭᱟ, ᱜᱩᱛᱤ ᱠᱚ ᱧᱟᱢᱚᱜᱼᱟ, ᱢᱮᱱᱠᱷᱟᱱ ᱡᱚᱵᱟᱵ ᱫᱚ ᱱᱚᱣᱟ ᱜᱮ ᱧᱟᱢᱚᱜᱼᱟ, ᱵᱟᱝ, ᱜᱩᱛᱤ ᱫᱚ ᱵᱟᱠᱚ ᱧᱟᱢᱚᱜᱼᱟ, ᱡᱮ ᱦᱮᱸ, ᱢᱟᱥᱴᱟᱨ ᱠᱚᱫᱚ ᱠᱚ ᱧᱟᱢ ᱫᱟᱲᱮᱭᱟᱜᱼᱟ ᱟᱞᱮ ᱥᱮᱫ ᱨᱮ᱾ ᱟᱪᱪᱷᱟ, ᱟᱨᱦᱚᱸ ᱚᱱᱟ ᱟᱵᱚᱣᱟᱜ ᱦᱳᱲᱳ ᱥᱮᱫ ᱜᱤᱧ ᱟᱹᱪᱩᱨ ᱦᱮᱡ ᱞᱮᱱ ᱜᱮ᱾ ᱵᱟᱸᱠᱩᱲᱟ ᱥᱮᱫ ᱠᱷᱚᱱ ᱟᱭᱟᱨ 8, ᱚᱱᱟ ᱛᱟᱭᱚᱢ ᱫᱚ ᱥᱚᱨᱱᱚ ᱧᱩᱛᱩᱢᱟᱱ ᱦᱳᱲᱳ ᱦᱮᱡ ᱮᱱᱟ᱾ ᱚᱱᱟ ᱫᱚ ᱵᱤᱜᱷᱟᱹ ᱨᱮ ᱟᱹᱰᱤ ᱵᱟᱹᱲᱛᱤ ᱯᱷᱚᱞᱚᱱ ᱦᱩᱭ ᱮᱛᱚᱦᱚᱵ ᱮᱱᱟ᱾ ᱚᱱᱟ ᱠᱷᱟᱹᱛᱤᱨ ᱱᱤᱛᱚᱜᱟᱜ ᱨᱮᱸᱜᱮᱡ ᱟᱱᱟᱴ ᱠᱚᱦᱚᱸ ᱥᱟᱦᱟ ᱤᱫᱤᱭᱮᱱᱟ᱾ ᱯᱟᱹᱦᱤᱞ ᱚᱠᱛᱚ ᱨᱮᱫᱚ ᱰᱟᱝᱨᱟ ᱟᱨ ᱠᱟᱰᱟ ᱱᱟᱦᱮᱞ ᱛᱮᱜᱮ ᱠᱚ ᱥᱤᱭᱮᱫ ᱛᱟᱦᱮᱸ ᱠᱟᱱᱟ᱾ ᱵᱚᱪᱷᱚᱨ ᱵᱚᱪᱷᱚᱨ ᱜᱮ ᱟᱲᱮ ᱠᱚᱫᱚ ᱱᱟᱣᱟ ᱠᱟᱨᱛᱮ ᱠᱚ ᱧᱚᱲᱚᱢ ᱧᱚᱲᱚᱢ ᱞᱮᱸᱡᱮᱨ ᱜᱮᱠᱚ ᱟᱲᱮ ᱠᱟᱜ ᱛᱟᱦᱮᱸᱫ᱾ ᱟᱨ ᱚᱱᱟ ᱱᱟᱣᱟ ᱟᱲᱮ ᱨᱮᱫᱚ ᱨᱟᱢᱲᱟ ᱟᱨ ᱵᱟᱝᱠᱷᱟᱱ ᱨᱟᱦᱮᱲ ᱠᱚᱠᱚ ᱨᱚᱦᱚᱭ ᱠᱟᱜ ᱛᱟᱦᱮᱸᱫ᱾ ᱢᱤᱫ ᱚᱠᱛᱚ ᱨᱮᱫᱚ ᱚᱱᱟ ᱠᱚ ᱨᱚᱦᱚᱭ ᱨᱮᱱᱟᱜ ᱪᱚᱞᱚᱱ ᱦᱚᱸ ᱟᱹᱰᱤ ᱵᱟᱹᱲᱛᱤ ᱛᱟᱦᱮᱸ ᱠᱟᱱᱛᱮ ᱵᱟᱲᱜᱮ ᱞᱟᱛᱟᱨ ᱠᱷᱚᱱ ᱜᱮ ᱵᱤᱨ ᱫᱤᱥᱚᱢ ᱞᱮᱠᱟ ᱞᱟᱴᱟ ᱜᱮ ᱟᱹᱭᱠᱟᱹᱣᱚᱜ ᱛᱟᱦᱮᱸᱫ᱾ ᱱᱤᱛᱚᱜ ᱫᱚ ᱚᱱᱟ ᱟᱲᱮ ᱟᱨ ᱨᱟᱢᱲᱟ ᱨᱟᱦᱮᱲ ᱠᱚᱦᱚᱸ ᱵᱟᱝ ᱧᱮᱞ ᱧᱟᱢᱚᱜ ᱠᱟᱱᱟ᱾ ᱱᱟᱦᱟᱜ ᱫᱚ ᱱᱟᱦᱮᱞ ᱤᱥᱤ ᱟᱲᱟᱨ ᱥᱤᱭᱳᱜ ᱦᱚᱸ ᱟᱹᱰᱤ ᱠᱚᱢ ᱜᱮ ᱧᱮᱞᱚᱜ ᱠᱟᱱᱟ᱾ ᱱᱟᱦᱟᱜ ᱫᱚ ᱢᱤᱱᱤ ᱴᱨᱟᱠᱴᱟᱨ ᱟᱨ ᱵᱟᱝᱠᱷᱟᱱ ᱥᱮᱬᱟ ᱴᱨᱟᱠᱴᱟᱨ ᱛᱮᱜᱮ ᱠᱚ ᱥᱤ ᱦᱚᱪᱚᱭᱮᱫ ᱠᱟᱱᱟ᱾ ᱦᱳᱭ, ᱟᱫᱚ ᱱᱟᱦᱟᱜ ᱫᱚ ᱪᱟᱥ ᱠᱟᱹᱢᱤ ᱫᱚ ᱦᱩᱭᱩᱜ ᱠᱟᱱ ᱜᱮᱭᱟ, ᱛᱚᱵᱮ ᱯᱟᱹᱦᱤᱞ ᱞᱮᱠᱟ ᱫᱚ ᱚᱱᱠᱟ ᱫᱚ ᱵᱟᱝᱟ᱾ ᱱᱚᱰᱮ ᱠᱟᱹᱡ ᱤᱧ ᱞᱟᱹᱭ ᱛᱟᱞᱟᱜᱟᱜ ᱠᱟᱱᱟ, ᱯᱟᱹᱦᱤᱞ ᱫᱚ ᱥᱮᱛᱟᱜ ᱵᱮᱲᱟ ᱨᱮᱜᱮ 6-7 ᱵᱟᱡᱟ ᱠᱷᱚᱱ ᱥᱮᱛᱟᱜ ᱨᱮᱜᱮ ᱠᱟᱹᱢᱤ ᱞᱟᱹᱜᱤᱫ ᱛᱮᱠᱚ ᱩᱰᱩᱝᱚᱜᱼᱟ, ᱟᱹᱭᱩᱵ ᱛᱮᱠᱚ ᱨᱩᱣᱟᱹᱲᱚᱜᱼᱟ᱾ ᱢᱮᱱᱠᱷᱟᱱ ᱠᱟᱹᱢᱤ ᱨᱮᱦᱚᱸ ᱯᱷᱟᱨᱟᱠ ᱦᱮᱡ ᱟᱠᱟᱱᱟ᱾ ᱱᱮᱛᱟᱨ ᱫᱚ 8ᱴᱟ, 9ᱴᱟ, 10ᱴᱟ ᱮᱱᱟ ᱠᱚ ᱩᱰᱩᱠᱚᱜᱼᱟ ᱠᱟᱹᱢᱤ ᱦᱚᱲ, ᱟᱨ ᱱᱚᱛᱮ 3 ᱵᱟᱡᱟᱜ ᱠᱷᱟᱱ ᱜᱮᱠᱚ ᱪᱷᱩᱴᱤᱜᱼᱟ᱾ ᱟᱫᱚ ᱚᱱᱠᱟ ᱛᱮᱫᱚ ᱛᱤᱱᱟᱹᱜ ᱠᱟᱹᱢᱤ ᱞᱟᱦᱟᱜᱼᱟ? ᱟᱫᱚ ᱟᱨᱦᱚᱸ ᱱᱚᱝᱠᱟ ᱠᱚ ᱧᱮᱞᱚᱜ ᱠᱟᱱᱟ, ᱫᱟᱜ ᱡᱟᱹᱲᱤ ᱞᱮᱠᱟ ᱛᱮᱫᱚ ᱯᱟᱹᱦᱤᱞ ᱞᱮᱠᱟ ᱫᱚ ᱫᱟᱜ ᱡᱟᱹᱲᱤ ᱨᱮᱱᱟᱜ ᱦᱚᱸ ᱟᱹᱰᱤ ᱯᱷᱟᱨᱟᱠ ᱦᱮᱡ ᱟᱠᱟᱱᱟ᱾ ᱠᱟᱹᱢᱤ ᱠᱚᱫᱚ ᱠᱚ ᱠᱟᱹᱢᱤ ᱦᱚᱪᱚᱭᱮᱫ ᱜᱮᱭᱟ, ᱛᱚᱵᱮ ᱚᱱᱟ ᱫᱚ ᱫᱟᱭ ᱥᱟᱨᱟ ᱠᱟᱹᱢᱤ᱾ ᱟᱨᱦᱚᱸ ᱠᱟᱹᱡ ᱛᱟᱭᱚᱢ ᱥᱮᱫ ᱜᱤᱧ ᱨᱩᱣᱟᱹᱲ ᱥᱮᱱ ᱞᱮᱱ ᱜᱮ, ᱠᱟᱛᱷᱟ ᱠᱟᱹᱴᱤᱡ ᱤᱧ ᱮᱛᱚᱢ ᱦᱚᱴᱚ ᱟᱠᱟᱫᱟ᱾ ᱯᱟᱹᱦᱤᱞ ᱚᱠᱛᱚ ᱨᱮᱫᱚ ᱟᱞᱮ ᱟᱛᱳ ᱥᱟᱞᱟᱜ ᱛᱮ ᱟᱲᱮᱯᱟᱥᱮ ᱟᱛᱳ ᱠᱚᱨᱮ ᱡᱮᱢᱚᱱ ᱯᱟᱹᱱᱤᱪᱩᱠᱠᱷᱤ ᱟᱨ ᱫᱷᱩᱞᱤᱭᱟᱹᱯᱟᱲᱟ ᱟᱛᱳ ᱠᱚᱨᱮ ᱫᱚ ᱡᱷᱟᱲᱠᱷᱚᱸᱰ ᱫᱤᱥᱚᱢ ᱠᱷᱚᱱ ᱵᱟᱥᱟ ᱠᱟᱹᱢᱤᱱ ᱟᱹᱜᱩ ᱠᱟᱛᱮ ᱪᱟᱥ ᱠᱟᱹᱢᱤ ᱫᱚᱠᱚ ᱥᱩᱥᱟᱹᱨ ᱦᱚᱪᱚᱭ ᱛᱟᱦᱮᱸᱫ᱾ ᱱᱟᱦᱟᱜ ᱫᱚ ᱠᱟᱹᱢᱤᱭᱟᱱ ᱦᱚᱲ ᱧᱟᱢ ᱫᱚ ᱟᱹᱰᱤ ᱜᱮ ᱟᱡᱷᱟᱴ ᱟᱠᱟᱱᱟ, ᱪᱮᱫᱟᱜ ᱥᱮ ᱱᱟᱦᱟᱜ ᱢᱟ ᱥᱚᱨᱠᱟᱨ ᱦᱚᱸ 2 ᱴᱟᱠᱟ ᱠᱮᱡᱤ ᱪᱟᱣᱞᱮ ᱢᱟᱭ ᱮᱢᱚᱜ ᱠᱟᱱ ᱜᱮᱫᱚ᱾ ᱡᱚᱦᱟᱨ᱾ ᱤᱧᱟᱹᱜ ᱱᱚᱣᱟ ᱪᱟᱥᱵᱟᱥ ᱨᱮᱱᱟᱜ ᱛᱷᱩᱛᱤ ᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱮᱱᱠᱷᱟᱱ ᱡᱟᱦᱟᱸᱭ ᱠᱚᱯᱮ ᱟᱸᱡᱚᱢ ᱠᱮᱫ ᱛᱤᱧᱟ, ᱩᱱᱠᱩ ᱦᱚᱸ ᱤᱧ ᱛᱚᱨᱚᱯ ᱠᱷᱚᱱ ᱫᱚ ᱟᱹᱰᱤ ᱱᱟᱯᱟᱭ ᱞᱟᱥᱟᱲᱦᱮᱫ ᱡᱚᱦᱟᱨ ᱥᱟᱶᱛᱮ ᱥᱟᱨᱦᱟᱣ ᱤᱧ ᱪᱟᱞ ᱟᱯᱮ ᱠᱟᱱᱟ᱾ ᱢᱟ ᱮᱱᱠᱷᱟᱱ ᱟᱨᱚ ᱫᱚᱦᱲᱟ ᱛᱮ ᱡᱚᱦᱟᱨ᱾